ᱞᱟᱹᱭ ᱢᱮ, ᱪᱮᱠᱟ ᱵᱩᱡᱷᱟᱹᱣ ᱠᱮᱜᱼᱟᱢ? ᱟᱹᱲᱤᱥ ᱜᱮ ᱵᱩᱡᱷᱟᱹᱣ ᱠᱮᱜᱼᱟᱢ? ᱵᱮᱥ ᱵᱩᱡᱷᱟᱹᱣ ᱠᱮᱜᱼᱟᱢ? ᱵᱟᱝ, ᱵᱮᱥ ᱜᱤᱧ ᱵᱩᱡᱷᱟᱹᱣ ᱠᱮᱜᱼᱟ᱾ ᱟᱹᱰᱤ ᱫᱤᱱ ᱯᱚᱨᱮᱧ ᱦᱮᱡ ᱟᱠᱟᱱᱟ ᱛᱚ, ᱵᱮᱥ ᱜᱮ ᱯᱩᱡᱟᱹ ᱵᱮᱥ ᱜᱤᱧ ᱮᱢ ᱠᱮᱜᱼᱟ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱟᱨ ᱱᱤᱛᱚᱜ ᱫᱚ ᱛᱮᱦᱮᱧ, ᱦᱤᱡᱩᱜ ᱢᱮ, ᱟᱢ ᱦᱤᱡᱩᱜ ᱢᱮ, ᱦᱤᱡᱩᱜ ᱢᱮ᱾ ᱦᱚᱞᱟ ᱞᱮ ᱨᱩᱣᱟᱹᱲ ᱦᱮᱡ ᱮᱱᱟᱞᱮ, ᱛᱚ ᱱᱤᱛᱚᱜ ᱟᱨ ᱢᱤᱫᱴᱟᱝ ᱯᱞᱮᱱ, ᱱᱤᱛᱚᱜ ᱪᱟᱞᱟᱣ ᱦᱩᱭᱩᱜ ᱠᱟᱱᱟ ᱠᱟᱞᱤᱜᱷᱟᱴ ᱢᱚᱱᱫᱤᱨ ᱛᱮ᱾ ᱡᱷᱚᱛᱚ ᱦᱚᱲ ᱢᱮᱥᱟ ᱠᱟᱛᱮ ᱜᱮ ᱪᱟᱞᱟᱜ ᱠᱟᱱᱟᱞᱮ᱾ ᱢᱟ ᱢᱮᱱᱟᱭᱟ ᱱᱚᱰᱮ, ᱩᱱᱤ ᱢᱮᱱᱟᱭᱟ ᱥᱳᱱᱟ, ᱟᱨ ᱵᱟᱯᱤ ᱦᱚᱸ ᱢᱮᱱᱟᱭᱟ᱾ ᱵᱟᱯᱤ ᱫᱚ ᱞᱟᱦᱟ ᱟᱠᱟᱱᱟᱭ, ᱞᱟᱦᱟ ᱛᱚ? ᱞᱟᱦᱟ ᱟᱠᱟᱱᱟᱭ᱾ ᱛᱚ ᱡᱷᱚᱛᱚ ᱦᱚᱲ ᱢᱮᱥᱟ ᱠᱟᱛᱮ ᱪᱟᱞᱟᱣ ᱦᱩᱭᱩᱜ ᱠᱟᱱᱟ ᱱᱤᱛᱚᱜ᱾ ᱵᱟᱯᱤ ᱫᱚ ᱦᱩᱭᱩᱜ ᱠᱟᱱᱟ ᱟᱞᱮ ᱚᱲᱟᱜ ᱨᱮ ᱥᱚᱵ ᱛᱷᱮᱠᱮ ᱵᱚᱲᱚ ᱵᱷᱚᱠᱛᱚ, ᱛᱟᱨᱯᱚᱨᱮ ᱫᱚ ᱤᱧ, ᱛᱟᱨᱯᱚᱨ ᱤᱧ᱾ ᱱᱟ, ᱛᱟᱨᱯᱚᱨᱮ ᱫᱚ ᱤᱧ᱾ ᱯᱷᱟᱨᱥᱴ ᱵᱟᱯᱤ, ᱛᱟᱨᱯᱚᱨ ᱤᱧ, ᱛᱟᱨᱯᱚᱨ ᱱᱩᱭ, ᱛᱟᱨᱯᱚᱨ ᱢᱟ᱾ ᱢᱟ ᱡᱷᱚᱛᱚ ᱠᱷᱚᱱ ᱞᱟᱥᱴ᱾ ᱟᱨ ᱟᱹᱰᱤ ᱫᱤᱱ ᱢᱟ ᱦᱚᱸ ᱵᱟᱭ ᱪᱟᱞᱟᱣ ᱠᱟᱱᱟᱭ, ᱛᱚ ᱡᱷᱚᱛᱚ ᱦᱚᱲ ᱵᱷᱟᱹᱵᱤ ᱠᱮᱜᱼᱟ ᱞᱮ, ᱪᱚᱞᱚ ᱟᱞᱮ ᱵᱟᱦᱟᱱᱟ ᱨᱮ ᱢᱟ ᱦᱚᱸ ᱠᱟᱹᱴᱤᱡ ᱪᱩᱞᱩᱝ ᱪᱟᱞᱟᱣ ᱫᱟᱲᱮᱭᱟᱜᱼᱟᱭ᱾ ᱛᱚ ᱚᱱᱟ ᱠᱷᱟᱹᱛᱤᱨ ᱡᱷᱚᱛᱚ ᱦᱚᱲ ᱢᱮᱥᱟ, ᱢᱟᱱᱮ ᱡᱷᱚᱛᱚ ᱦᱚᱲ ᱢᱮᱥᱟ ᱠᱟᱛᱮ ᱪᱟᱞᱟᱜ ᱠᱟᱱᱟᱞᱮ᱾ ᱛᱚ ᱪᱚᱞᱚ ᱥᱟᱢᱟᱝ ᱥᱮᱱ ᱱᱚᱣᱟ ᱵᱷᱤᱰᱤᱭᱳ ᱧᱮᱞ ᱯᱮ ᱟᱨ ᱪᱮᱫ ᱞᱮᱠᱟ ᱪᱟᱞᱟᱜ ᱠᱟᱱᱟᱞᱮ᱾ ᱠᱷᱟᱹᱞᱤ ᱟᱞᱮ ᱪᱮᱫ ᱞᱟᱹᱭ ᱜᱮᱭᱟ ᱠᱚ, ᱠᱷᱟᱹᱞᱤ ᱵᱚᱸᱜᱟ ᱫᱚᱨᱥᱚᱱ ᱮᱫ ᱞᱮ, ᱟᱹᱰᱤ ᱫᱤᱱ ᱠᱷᱚᱱ ᱵᱚᱸᱜᱟ ᱫᱚᱨᱥᱚᱱ ᱦᱚᱸ ᱵᱟᱹᱜᱤ ᱠᱟᱜᱼᱟ ᱞᱮ᱾ ᱫᱟᱬᱟᱱ ᱢᱟ ᱵᱟᱝ ᱦᱩᱭᱩᱜ ᱠᱟᱱᱟ, ᱚᱱᱟ ᱵᱟᱦᱟᱱᱟ ᱨᱮ ᱵᱚᱸᱜᱟ ᱫᱚᱨᱥᱚᱱ ᱦᱩᱭᱩᱜᱼᱟ᱾ ᱱᱤᱛᱚᱜ ᱫᱚ ᱠᱷᱟᱹᱞᱤ ᱫᱚᱨᱥᱚᱱ ᱨᱮᱜᱮ ᱢᱮᱱᱟᱜ ᱞᱮᱭᱟ᱾ ᱛᱚ ᱪᱚᱞᱚ ᱟᱯᱮ ᱦᱚᱸ ᱟᱞᱮ ᱥᱟᱶ ᱛᱮᱜᱮ ᱫᱚᱨᱥᱚᱱ ᱯᱮ᱾ ᱛᱚ ᱪᱚᱞᱚ ᱧᱮᱞ ᱯᱮ᱾ ᱱᱤᱛᱚᱜ ᱚᱴᱳ ᱨᱮ ᱫᱮᱡ ᱦᱩᱭ ᱱᱟᱞᱮ ᱟᱨ ᱪᱟᱞᱟᱜ ᱠᱟᱱᱟᱞᱮ ᱠᱟᱞᱤᱜᱷᱟᱴ᱾ ᱪᱟᱞᱟᱜ ᱠᱟᱱᱟᱞᱮ ᱠᱟᱞᱤᱜᱷᱟᱴ᱾ ᱢᱟ ᱱᱚᱰᱮ ᱜᱮ ᱫᱩᱲᱩᱵ ᱠᱟᱱᱟ᱾ ᱤᱧ ᱫᱚ ᱛᱟᱞᱟᱨᱮ ᱫᱩᱲᱩᱵ ᱟᱠᱟᱱᱟᱹᱧ᱾ ᱢᱟ ᱟᱨ ᱥᱟᱢᱟᱝ ᱨᱮ ᱫᱩᱲᱩᱵ ᱟᱠᱟᱱᱟᱭ᱾ ᱟᱨ ᱧᱮᱞ ᱧᱮᱞ ᱛᱮ ᱪᱟᱞᱟᱜ ᱠᱟᱱᱟᱭ ᱨᱟᱥᱛᱟ ᱠᱚ, ᱠᱳᱞᱠᱟᱛᱟ ᱨᱮᱱᱟᱜ ᱨᱟᱥᱛᱟ ᱠᱚ ᱧᱮᱞ ᱧᱮᱞ ᱛᱮ ᱪᱟᱞᱟᱜ ᱠᱟᱱᱟᱭ᱾ ᱚ ᱦᱚ, ᱟᱨ ᱢᱤᱫᱴᱮᱱ ᱡᱤᱱᱤᱥ ᱫᱮᱠᱷᱟ ᱯᱮ ᱦᱟᱯᱮ᱾ ᱥᱮᱴᱮᱨ ᱦᱩᱭᱱᱟᱞᱮ᱾ ᱱᱚᱣᱟ ᱜᱮ ᱦᱩᱭᱩᱜ ᱠᱟᱱᱟ ᱠᱟᱞᱤᱜᱷᱟᱴ ᱨᱮᱱᱟᱜ ᱢᱮᱱ ᱢᱚᱱᱫᱤᱨ, ᱟᱨ ᱱᱚᱣᱟ ᱨᱮᱱᱟᱜ ᱚᱯᱳᱡᱤᱴ ᱥᱟᱭᱤᱰ ᱨᱮ ᱦᱟᱱᱟ ᱡᱮ ᱨᱟᱥᱛᱟ ᱛᱮ ᱪᱟᱞᱟᱜ ᱠᱟᱱᱟ, ᱦᱟᱱᱛᱮ ᱨᱮᱫᱚ ᱢᱚᱢᱚᱛᱟ ᱫᱤᱫᱤᱭᱟᱜ ᱚᱲᱟᱜ ᱧᱮᱞ ᱫᱟᱲᱮᱭᱟᱜ ᱠᱟᱱᱟ ᱯᱮ᱾ ᱱᱚᱣᱟ ᱦᱩᱭᱩᱜ ᱠᱟᱱᱟ ᱠᱟᱞᱤᱜᱷᱟᱴ ᱨᱮᱱᱟᱜ ᱢᱮᱱ ᱜᱮᱴ᱾ ᱱᱚᱣᱟ ᱛᱮ ᱯᱩᱨᱟᱹ ᱪᱟᱞᱟᱣ ᱦᱩᱭᱩᱜᱼᱟ ᱱᱤᱛᱚᱜ᱾ ᱪᱟᱞᱟᱣ ᱠᱟᱛᱮ ᱰᱟᱞᱟ ᱠᱚ ᱦᱟᱛᱟᱣ ᱠᱟᱛᱮ ᱛᱟᱨᱯᱚᱨ ᱯᱩᱡᱟᱹ ᱦᱩᱭᱩᱜᱼᱟ᱾ ᱛᱚ ᱪᱚᱞᱚ ᱛᱟᱲᱟᱛᱟᱲᱤ᱾ ᱱᱚᱰᱮ ᱡᱷᱚᱛᱚ ᱵᱟᱦᱟ ᱫᱚᱠᱟᱱ ᱠᱚ ᱵᱟᱹᱭᱥᱟᱹᱣ ᱠᱟᱜ ᱠᱚ᱾ ᱟᱹᱰᱤ ᱪᱚᱨᱚᱠ᱾ ᱱᱚᱱᱛᱮ ᱨᱮ ᱵᱟᱦᱟ ᱫᱚᱠᱟᱱ, ᱟᱨ ᱦᱟᱱᱟ ᱥᱟᱭᱤᱰ ᱫᱚ ᱡᱚᱛᱚ ᱯᱩᱡᱟᱹ ᱨᱮᱱᱟᱜ ᱥᱟᱢᱟᱱ ᱠᱚ ᱢᱮᱱᱟᱜᱼᱟ᱾ ᱩᱱᱟᱹᱜ ᱴᱟ ᱵᱷᱤᱲ ᱵᱟᱹᱱᱩᱜᱼᱟ, ᱡᱚᱛᱚ ᱯᱷᱟᱸᱠᱟ ᱯᱷᱟᱸᱠᱟ ᱜᱮ ᱢᱮᱱᱟᱜᱼᱟ᱾ ᱟᱨ ᱢᱟ ᱵᱟᱯᱤ ᱫᱚ ᱵᱟᱯᱨᱮ ᱛᱤᱱᱟᱹᱜ ᱥᱟᱺᱜᱤᱧ ᱟᱠᱟᱱᱟᱭ, ᱢᱟ ᱪᱟᱞᱟᱜ ᱠᱟᱱᱟᱭ᱾ ᱢᱟ ᱫᱚ ᱜᱚᱦᱚᱲᱮ ᱠᱟᱱ ᱛᱟᱦᱮᱸᱫ ᱠᱚ, "ᱪᱚᱞᱚ ᱪᱚᱞᱚ ᱟᱢᱟᱨ ᱫᱚᱠᱟᱱ ᱪᱚᱞᱚ᱾" ᱮᱭ ᱡᱮ ᱱᱚᱣᱟ ᱨᱟᱥᱛᱟ ᱵᱟᱨ ᱥᱟᱭᱤᱰ ᱨᱮ ᱫᱚᱠᱟᱱ ᱠᱚ ᱢᱮᱱᱟᱜᱼᱟ, ᱱᱚᱝᱠᱟ ᱛᱮ ᱪᱟᱞᱟᱣ ᱦᱩᱭᱩᱜᱼᱟ᱾ ᱪᱟᱞᱟᱣ ᱞᱮᱠᱷᱟᱱ ᱜᱮ ᱵᱩᱡᱷᱟᱹᱣ ᱧᱟᱢᱚᱜᱼᱟ ᱚᱠᱟᱨᱮ ᱢᱮᱱᱟᱜᱼᱟ᱾ ᱦᱳᱭ, ᱦᱮᱡ ᱞᱮᱱᱟ ᱵᱚᱱ ᱱᱚᱰᱮ ᱜᱮ᱾ ᱱᱚᱰᱮ ᱵᱚᱞᱚ ᱦᱩᱭ ᱠᱟᱱᱟᱞᱮ, ᱱᱚᱣᱟ ᱯᱩᱨᱟᱹ ᱢᱤᱰᱤᱞ ᱨᱮ ᱨᱟᱥᱛᱟ, ᱱᱚᱣᱟ ᱥᱟᱭᱤᱰ ᱱᱚᱝᱠᱟ ᱫᱚᱠᱟᱱ ᱠᱚ ᱢᱮᱱᱟᱜᱼᱟ ᱯᱩᱡᱟᱹ ᱨᱮᱱᱟᱜ᱾ ᱠᱤᱪᱷᱩ ᱵᱚᱱᱫᱚ ᱜᱮᱭᱟ ᱠᱳᱨᱳᱱᱟ ᱠᱷᱟᱹᱛᱤᱨ ᱛᱮ, ᱡᱷᱚᱛᱚ ᱫᱚᱠᱟᱱ ᱫᱚ ᱵᱟᱠᱚ ᱠᱷᱩᱞᱟᱹᱣ ᱠᱟᱜᱼᱟ ᱠᱚ᱾ ᱮᱭ ᱡᱮ ᱪᱟᱞᱟᱣ ᱦᱩᱭᱩᱜ ᱠᱟᱱᱟ, ᱪᱟᱞᱟᱣ ᱦᱩᱭᱩᱜ ᱠᱟᱱᱟ, ᱵᱟᱯᱤ ᱪᱟᱞᱟᱜ ᱠᱟᱱᱟᱭ᱾ ᱪᱚᱞᱚ, ᱟᱹᱰᱤ ᱞᱚᱢᱵᱟ ᱨᱟᱥᱛᱟ ᱜᱮᱭᱟ, ᱱᱚᱝᱠᱟ ᱛᱮᱜᱮ ᱪᱟᱞᱟᱣ ᱦᱩᱭᱩᱜᱼᱟ᱾ ᱪᱚᱞᱚ, ᱛᱟᱞᱟ ᱛᱟᱞᱟ ᱨᱮ ᱫᱮᱠᱷᱟᱣ ᱯᱮᱭᱟᱹᱧ, ᱥᱴᱚᱞ ᱱᱟᱢᱵᱟᱨ ᱠᱚ ᱢᱮᱱᱟᱜᱼᱟ᱾ ᱵᱟᱯᱤ ᱫᱚ ᱥᱟᱵ ᱟᱠᱟᱫᱮᱭᱟ ᱠᱚ, "ᱪᱚᱞᱚ, ᱪᱚᱞᱚ, ᱦᱟᱱᱛᱮ ᱪᱚᱞᱚ, ᱦᱟᱱᱛᱮ ᱪᱚᱞᱚ᱾" ᱟᱫᱚ ᱵᱟᱭ ᱪᱟᱞᱟᱜ ᱠᱟᱱᱟ᱾ ᱮᱭ ᱡᱮ ᱱᱚᱣᱟ ᱛᱟᱦᱮᱸ ᱞᱮᱱᱟ ᱢᱚᱱᱫᱤᱨ, ᱱᱚᱣᱟ ᱫᱚᱠᱟᱱ ᱠᱟᱱᱟ᱾ ᱱᱚᱰᱮ ᱢᱚᱱᱫᱤᱨ ᱟᱨ ᱚᱸᱰᱮ ᱜᱮ ᱢᱚᱥᱡᱤᱫ᱾ ᱪᱮᱫ ᱞᱟᱹᱭ ᱡᱟ ᱢᱟᱱᱮ ᱮᱛᱚ ᱟᱹᱲᱤᱥ ᱜᱮᱭᱟ ᱠᱚ ᱱᱩᱠᱩ ᱵᱟᱢᱲᱮ᱾ ᱠᱷᱟᱹᱞᱤ ᱯᱩᱭᱥᱟᱹ ᱮᱢ ᱢᱮ, ᱛᱟᱦᱞᱮ ᱤᱫᱤ ᱢᱮᱭᱟ ᱠᱚ ᱵᱷᱤᱛᱤᱨ ᱨᱮ᱾ ᱟᱞᱮ ᱱᱤᱡᱮ ᱱᱤᱡᱮ ᱛᱮ ᱯᱩᱡᱟᱹ ᱠᱮᱭᱟ ᱞᱮ᱾ ᱢᱟ, ᱞᱟᱹᱭ ᱢᱮ, ᱪᱮᱠᱟ ᱵᱩᱡᱷᱟᱹᱣ ᱠᱮᱭᱟᱢ? ᱟᱹᱲᱤᱥ ᱜᱮ ᱵᱩᱡᱷᱟᱹᱣ ᱠᱮᱭᱟᱢ? ᱵᱮᱥ ᱵᱩᱡᱷᱟᱹᱣ ᱠᱮᱜᱼᱟᱢ? ᱵᱟᱝ, ᱵᱮᱥ ᱜᱤᱧ ᱵᱩᱡᱷᱟᱹᱣ ᱠᱮᱜᱼᱟ᱾ ᱟᱹᱰᱤ ᱫᱤᱱ ᱯᱚᱨᱮᱧ ᱦᱮᱡ ᱟᱠᱟᱱᱟ ᱛᱚ, ᱵᱮᱥ ᱜᱮ ᱯᱩᱡᱟᱹ ᱵᱮᱥ ᱜᱤᱧ ᱮᱢ ᱠᱮᱜᱼᱟ ᱤᱧ ᱫᱚ᱾ ᱟᱨ ᱤᱧ ᱫᱚ ᱟᱹᱲᱤᱥ ᱜᱮ ᱵᱩᱡᱷᱟᱹᱣ ᱠᱮᱜᱼᱟᱹᱧ, ᱛᱟᱨ ᱠᱟᱨᱚᱱ ᱦᱚᱪᱪᱷᱮ ᱱᱩᱠᱩ ᱵᱟᱢᱲᱮ ᱠᱷᱟᱹᱛᱤᱨ ᱜᱮ ᱟᱹᱲᱤᱥ ᱜᱮ ᱵᱩᱡᱷᱟᱹᱣ ᱠᱮᱜᱼᱟᱹᱧ᱾ ᱪᱚᱞᱚ, ᱱᱤᱛᱚᱜ ᱫᱚ ᱚᱲᱟᱜ ᱨᱩᱣᱟᱹᱲ ᱯᱟᱞᱟ᱾ ᱱᱚᱣᱟ ᱨᱟᱥᱛᱟ ᱨᱮᱜᱮ ᱪᱟᱞᱟᱣ ᱦᱩᱭᱩᱜᱼᱟ᱾ ᱪᱚᱞᱚ, ᱱᱚᱣᱟ ᱟᱫᱤ ᱜᱚᱝᱜᱟ ᱥᱮᱱ ᱦᱮᱡ ᱠᱟᱱᱟᱞᱮ᱾ ᱧᱮᱞᱮᱫ ᱟᱹᱧ ᱱᱚᱰᱮ ᱵᱚᱸᱜᱟ ᱠᱚ ᱢᱮᱱᱟᱜᱼᱟ᱾ ᱵᱚᱸᱜᱟ ᱮᱢ ᱦᱩᱭ ᱠᱮᱜᱼᱟ ᱞᱮ, ᱱᱤᱛᱚᱜ ᱧᱮᱞ ᱧᱟᱢ ᱠᱮᱜᱼᱟ ᱞᱮ ᱛᱮᱦᱮᱧ ᱵᱚᱸᱜᱟ ᱥᱟᱶᱛᱮ ᱱᱚᱣᱟ ᱪᱮᱫ ᱞᱟᱹᱜᱤᱫ ᱛᱮᱦᱮᱧ ᱜᱚᱱᱮᱥ ᱯᱩᱡᱟᱹ ᱦᱚᱸ ᱛᱟᱦᱮᱸ ᱞᱮᱱᱟ᱾ ᱱᱚᱰᱮ ᱜᱚᱱᱮᱥ ᱠᱚ ᱨᱟᱠᱟᱵ ᱟᱠᱟᱫ ᱠᱚ, ᱜᱚᱱᱮᱥ ᱴᱷᱟᱹᱠᱩᱨ᱾ ᱡᱚᱛᱚ ᱯᱩᱡᱟᱹ ᱠᱚ ᱮᱢ ᱦᱩᱭᱱᱟ, ᱵᱮᱥ ᱵᱮᱥ ᱛᱮᱜᱮ ᱦᱩᱭᱱᱟ, ᱡᱚᱛᱚ ᱜᱮ ᱴᱷᱤᱠ ᱴᱷᱟᱠ ᱜᱮ ᱦᱩᱭᱱᱟ᱾ ᱠᱷᱟᱹᱞᱤ ᱡᱚᱠᱷᱚᱱ ᱦᱤᱡᱩᱜ ᱟᱯᱮ ᱱᱩᱠᱩ ᱵᱟᱢᱲᱮ ᱠᱷᱚᱱᱟᱜ ᱠᱟᱹᱴᱤᱡ ᱵᱮᱥ ᱞᱮᱠᱟ ᱛᱟᱦᱮᱱ ᱯᱮ, ᱵᱟᱠᱷᱟᱱ ᱮᱲᱟ ᱪᱟᱵᱟᱭᱟᱠᱚ᱾ ᱟᱯᱮ ᱛᱮᱜᱮ ᱵᱚᱸᱜᱟᱭ ᱯᱮ᱾ ᱦᱳᱭ, ᱱᱤᱡᱮ ᱱᱤᱡᱮ ᱛᱮᱜᱮ ᱵᱚᱸᱜᱟᱭ ᱯᱮ, ᱛᱟᱭ ᱛᱚ? ᱯᱩᱨᱟᱹ ᱱᱤᱡᱮ ᱛᱮᱜᱮ ᱵᱚᱸᱜᱟᱭ ᱯᱮ᱾ ᱟᱯᱮ ᱢᱟᱱᱮ ᱡᱮᱛᱤᱠ ᱢᱚᱱᱮ ᱨᱮ ᱦᱤᱡᱩᱜ ᱟᱯᱮ, ᱤᱱᱟᱹᱝ ᱥᱩᱠ ᱧᱟᱢ ᱟᱯᱮ᱾ ᱱᱩᱠᱩ ᱯᱩᱨᱟᱹ ᱜᱮᱸᱰᱟ ᱪᱟᱵᱟᱭ ᱠᱮᱭᱟ ᱯᱮ᱾ ᱟᱞᱮᱭᱟᱜ ᱯᱩᱨᱟᱹ 700 ᱴᱟᱠᱟ ᱠᱚ ᱜᱮᱸᱰᱟ ᱠᱮᱫ ᱛᱟᱞᱮᱭᱟ᱾ ᱚᱱᱠᱟ ᱫᱚ ᱵᱟᱝᱟ᱾ ᱞᱟᱹᱭ ᱢᱮ, ᱞᱟᱹᱭ ᱢᱮ, ᱞᱟᱹᱭ ᱟᱠᱚ ᱢᱮ᱾ ᱥᱟᱸᱠᱷᱟ ᱫᱚᱠᱟᱱ ᱠᱚ ᱢᱮᱱᱟᱜᱼᱟ ᱱᱚᱰᱮ, ᱟᱹᱰᱤ ᱪᱚᱨᱚᱠ ᱪᱚᱨᱚᱠ ᱥᱟᱸᱠᱷᱟ ᱦᱚᱸ ᱦᱚᱨᱚᱜ ᱫᱟᱲᱮᱭᱟᱜᱼᱟ ᱯᱮ᱾ ᱱᱚᱣᱟ ᱠᱚ ᱢᱮᱱᱟᱜᱼᱟ, ᱱᱚᱣᱟ ᱠᱚ᱾